ᱪᱚᱞ, ᱱᱮ, ᱱᱚᱝᱠᱟ ᱵᱷᱤᱰᱤᱭᱳ ᱟᱢ ᱫᱚ ᱵᱮᱱᱟᱣ ᱢᱮ᱾ ᱪᱟᱞᱟᱜ᱾ ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱢᱚᱱᱳᱡᱽ ᱦᱟᱸᱥᱫᱟ ᱡᱤ ᱤᱭᱩᱴᱩᱵᱽ ᱪᱮᱱᱮᱞ ᱨᱮ᱾ ᱜᱟᱛᱮ ᱠᱚ, ᱛᱮᱦᱮᱧ ᱟᱯᱮ ᱞᱟᱹᱜᱤᱫ ᱟᱹᱰᱤ ᱱᱟᱯᱟᱭ, ᱟᱹᱰᱤ ᱱᱟᱯᱟᱭ ᱠᱷᱚᱱ ᱟᱹᱰᱤ ᱱᱟᱯᱟᱭ ᱠᱟᱛᱷᱟᱧ ᱞᱟᱹᱭᱟ, ᱡᱟᱦᱟᱸ ᱫᱚ ᱡᱚᱛᱚ ᱦᱚᱲ ᱞᱟᱹᱜᱤᱫ ᱟᱹᱰᱤ ᱱᱟᱯᱟᱭ ᱜᱮᱭᱟ᱾ ᱠᱟᱛᱷᱟ ᱫᱚ ᱱᱚᱣᱟ ᱠᱟᱱᱟ ᱡᱮ ᱢᱮᱱᱛᱮ ᱟᱵᱚ ᱡᱤᱱᱫᱮᱜᱤ ᱨᱮ, ᱱᱚᱣᱟ ᱫᱷᱟᱹᱨᱛᱤ ᱨᱮ, ᱱᱚᱣᱟ ᱫᱩᱱᱤᱭᱟᱹ ᱨᱮ ᱡᱩᱫᱤ ᱵᱚᱱ ᱦᱮᱡ ᱟᱠᱟᱱ ᱠᱷᱟᱡ, ᱯᱷᱟᱥᱴ ᱟᱵᱚ ᱥᱟᱦᱮᱫ ᱨᱮᱱᱟᱜ ᱞᱟᱹᱠᱛᱤ ᱠᱟᱱᱟ᱾ ᱟᱨ ᱥᱟᱦᱮᱫ ᱞᱟᱹᱠᱛᱤ ᱫᱚ ᱚᱠᱟ ᱠᱷᱚᱡ ᱵᱚᱱ ᱧᱟᱢᱟ, ᱚᱠᱟ ᱠᱷᱚᱡ ᱵᱟᱝ, ᱚᱱᱟ ᱫᱚ ᱟᱵᱚ ᱫᱟᱨᱮ ᱱᱟᱹᱲᱤ᱾ ᱛᱚ ᱛᱮᱦᱮᱧ ᱱᱚᱜᱼᱚᱭ ᱱᱚᱣᱟ ᱤᱵᱷᱤᱱᱤᱝ ᱴᱟᱭᱤᱢ ᱠᱟᱱᱟ, ᱤᱵᱷᱤᱱᱤᱝ ᱴᱟᱭᱤᱢ ᱱᱚᱜᱼᱚᱭ ᱵᱷᱤᱰᱤᱭᱳ ᱥᱩᱴᱤᱝ ᱦᱩᱭᱩᱜ ᱠᱟᱱᱟ, ᱢᱚᱡᱽ ᱛᱮ ᱵᱷᱤᱰᱤᱭᱳ ᱦᱚᱸ ᱵᱟᱝ ᱧᱮᱞᱚᱜ ᱠᱟᱱᱟ᱾ ᱛᱮᱦᱮᱧ ᱱᱚᱜᱼᱚᱭ ᱞᱟ ᱠᱮᱜᱼᱟ, ᱞᱟ ᱠᱟᱛᱮ ᱱᱚᱣᱟ ᱠᱷᱩᱱᱴᱤ ᱠᱚᱧ ᱵᱤᱫ ᱵᱟᱲᱟ ᱠᱮᱫᱟ ᱟᱨ ᱱᱤᱛᱚᱜ ᱫᱚ ᱫᱟᱨᱮᱧ ᱨᱚᱦᱚᱭ ᱛᱟᱵᱚᱱᱟ᱾ ᱟᱫᱚ ᱚᱱᱟ ᱫᱟᱨᱮ ᱜᱮ ᱱᱤᱛᱚᱜ ᱵᱚᱱ ᱧᱮᱞᱟ᱾ ᱱᱚᱜᱼᱚᱭ ᱯᱮ ᱧᱮᱞ ᱫᱟᱲᱮᱭᱟᱜᱼᱟ, ᱱᱚᱣᱟ ᱨᱮ ᱱᱤᱛᱚᱜ ᱱᱚᱣᱟ ᱨᱮ ᱢᱤᱫᱴᱮᱡ ᱯᱚᱦᱟ ᱢᱮᱱᱟᱜᱼᱟ, ᱡᱟᱦᱟᱸ ᱫᱚ ᱱᱚᱣᱟ ᱯᱚᱦᱟ ᱨᱮᱱᱟᱜ ᱧᱩᱛᱩᱢ ᱫᱚ ᱦᱩᱭᱩᱜ ᱠᱟᱱᱟ ᱵᱮᱫᱽᱱᱟ ᱯᱚᱦᱟ, ᱡᱟᱦᱟᱸ ᱫᱚ ᱵᱮᱫᱽᱱᱟ ᱫᱟᱨᱮ ᱵᱚᱱ ᱢᱮᱛᱟᱜᱼᱟ, ᱭᱟᱱᱤ ᱟᱱᱟᱨ ᱵᱚᱱ ᱢᱮᱛᱟᱜ ᱛᱟᱦᱮᱱᱟ, ᱚᱱᱟ ᱠᱟᱱᱟ᱾ ᱱᱚᱣᱟ ᱫᱚ ᱱᱚᱜᱼᱚᱭ ᱯᱮ ᱧᱮᱞ ᱴᱷᱤᱠᱟ, ᱟᱱᱟᱨ᱾ ᱱᱤᱛᱚᱜ ᱤᱵᱷᱤᱱᱤᱝ ᱴᱟᱭᱤᱢ ᱠᱟᱱᱟ, ᱢᱚᱡᱽ ᱛᱮ ᱵᱟᱝ ᱧᱮᱞᱚᱜ ᱠᱟᱱᱟ, ᱠᱳᱭ ᱵᱟᱛ ᱵᱟᱝ ᱠᱟᱱᱟ᱾ ᱛᱚ ᱱᱚᱜᱼᱚᱭ ᱱᱚᱣᱟ ᱵᱮᱫᱽᱱᱟ ᱫᱟᱨᱮ ᱜᱮ ᱟᱵᱚ ᱱᱤᱛᱚᱜ ᱵᱚᱱ ᱨᱚᱦᱚᱭᱟ, ᱱᱚᱣᱟ ᱵᱮᱫᱽᱱᱟ ᱯᱚᱦᱟ᱾ ᱦᱮᱸ, ᱟᱨ ᱠᱷᱟᱥᱠᱟᱨ ᱱᱚᱣᱟ ᱵᱮᱫᱽᱱᱟ ᱫᱟᱨᱮᱧ ᱞᱟᱹᱭ ᱠᱷᱟᱡ ᱫᱚ, ᱱᱚᱣᱟ ᱫᱚ ᱢᱤᱫᱴᱮᱡ ᱜᱟᱛᱮ ᱮᱢ ᱠᱟᱫᱤᱧᱟ, ᱡᱟᱦᱟᱸᱭ ᱫᱚ ᱟᱹᱰᱤ ᱱᱟᱯᱟᱭ ᱜᱟᱛᱮ ᱠᱟᱱᱟᱭ, ᱡᱟᱦᱟᱸ ᱫᱚ ᱤᱧᱮ ᱮᱢ ᱠᱟᱫᱤᱧᱟ ᱟᱨ ᱢᱤᱛᱟᱹᱧ ᱠᱟᱱᱟ, "ᱱᱮ ᱨᱚᱦᱚᱭ ᱢᱮ᱾" ᱟᱨ ᱱᱚᱜᱼᱚᱭ ᱦᱟᱸᱜ ᱱᱤᱛᱤᱧ ᱨᱚᱦᱚᱭᱟ, ᱟᱨ ᱪᱮᱫ ᱞᱮᱠᱟ ᱫᱟᱨᱮᱜᱼᱟ ᱵᱟᱝ ᱫᱟᱨᱮᱜᱼᱟ, ᱚᱱᱟ ᱫᱚ ᱱᱮᱠᱥᱴ ᱴᱟᱭᱤᱢ ᱵᱚᱱ ᱧᱮᱞᱟ᱾ ᱛᱮᱦᱮᱧᱟᱜ ᱡᱟᱦᱟᱸᱧ ᱵᱚᱱ ᱧᱮᱞᱟ, ᱱᱚᱣᱟ ᱵᱮᱫᱽᱱᱟ ᱫᱟᱨᱮ ᱛᱮᱦᱮᱧ ᱨᱚᱦᱚᱭᱮᱫᱟ᱾ ᱱᱚᱣᱟ ᱟᱹᱭᱩᱵ ᱵᱮᱲ ᱴᱟᱭᱤᱢ ᱠᱟᱱᱟ, ᱟᱹᱰᱤ ᱠᱚᱥᱴᱚ ᱠᱟᱛᱮ ᱨᱚᱦᱚᱭ ᱦᱩᱭᱩᱜ ᱠᱟᱱᱟ, ᱮᱠᱫᱚᱢ ᱢᱟᱱᱮ ᱱᱚᱰᱮ ᱥᱚᱠᱛᱚ ᱜᱮ ᱛᱟᱦᱮᱸ ᱞᱮᱱᱟ᱾ ᱟᱫᱚ ᱴᱷᱤᱠ ᱜᱮᱭᱟ, ᱡᱟᱹᱥᱛᱤ ᱵᱟᱵᱚᱱ ᱨᱚᱲᱟ, ᱱᱤᱛᱚᱜ ᱫᱚ ᱱᱚᱣᱟ ᱵᱚᱱ ᱨᱚᱦᱚᱭ ᱦᱚᱞᱟ, ᱟᱨ ᱪᱮᱫᱟᱜ ᱥᱮ ᱟᱹᱰᱤ ᱜᱟᱱ ᱧᱩᱦᱩᱢ ᱧᱚᱜ ᱮᱱᱟ᱾ ᱛᱚ ᱱᱚᱣᱟ ᱵᱮᱫᱽᱱᱟ ᱫᱟᱨᱮ ᱱᱚᱣᱟᱧ ᱨᱚᱦᱚᱭᱮᱫᱟ, ᱟᱨ ᱦᱟᱸᱜ ᱵᱚᱱ ᱧᱮᱞᱟ ᱞᱟᱦᱟ ᱥᱮᱫ ᱪᱮᱫ ᱞᱮᱠᱟ᱾ ᱛᱚ ᱱᱚᱛᱮ ᱢᱮᱱ᱾ ᱨᱚᱦᱚᱭ ᱜᱚᱫ ᱫᱟᱹᱧ ᱦᱟᱯᱮ᱾ ᱟᱢ ᱫᱚ ᱚᱱᱠᱟ ᱜᱮ᱾ ᱦᱮᱸ, ᱱᱚᱜᱼᱚᱭ ᱯᱮ ᱧᱮᱞᱟ, ᱱᱤᱛᱚᱜ ᱫᱚ ᱱᱚᱣᱟᱧ ᱨᱚᱦᱚᱭ ᱯᱩᱨᱟᱹᱣ ᱠᱮᱫᱟ᱾ ᱟᱫᱚ ᱴᱷᱤᱠ ᱜᱮᱭᱟ, ᱱᱤᱱᱟᱹᱜ ᱜᱮ ᱧᱩᱦᱩᱢ ᱱᱟ᱾ ᱟᱫᱚ ᱤᱱᱟᱹᱜ ᱜᱮ ᱱᱚᱜᱼᱚᱭ ᱵᱚᱱ ᱧᱮᱞᱟ, ᱚᱸᱰᱮᱧ ᱨᱚᱦᱚᱭ ᱠᱮᱫᱟ᱾ ᱟᱫᱚ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ, ᱟᱨᱚ ᱱᱮᱠᱥᱴ ᱴᱟᱭᱤᱢ ᱵᱚᱱ ᱧᱟᱯᱟᱢᱟ᱾ ᱛᱮᱦᱮᱧ ᱫᱚ ᱱᱤᱝᱠᱟ ᱜᱮ᱾ ᱢᱟ ᱟᱪᱪᱷᱟ, ᱡᱚᱦᱟᱨ᱾